ᱢᱟᱜᱽ ᱠᱩᱱᱟᱹᱢᱤ ᱦᱚᱸ ᱵᱤᱫᱩ ᱪᱟᱸᱫᱟᱱ ᱰᱮ ᱦᱚᱸ ᱚᱱᱠᱟ ᱢᱟᱱᱟᱣ ᱫᱚᱨᱠᱟᱨ᱾ ᱚᱠᱟ ᱦᱤᱞᱳᱜ ᱢᱟᱜᱽ ᱠᱩᱱᱟᱹᱢᱤ ᱰᱮ ᱟᱨ ᱜᱩᱨᱩ ᱜᱚᱢᱠᱮᱭᱟᱜ ᱡᱟᱱᱟᱢ ᱢᱟᱦᱟ ᱥᱟᱶᱛᱮ ᱟᱵᱚᱣᱟᱜ ᱱᱟᱣᱟ ᱥᱮᱨᱢᱟ, ᱱᱚᱣᱟ ᱯᱮᱭᱟ ᱡᱤᱱᱤᱥ 100 ᱥᱮᱨᱢᱟ 100ᱴᱤ ᱟᱹᱛᱩ ᱨᱮ ᱛᱟᱨᱠᱚᱜᱼᱟ, ᱥᱚᱨᱠᱟᱨ ᱤᱱᱟᱹ ᱦᱤᱞᱳᱜ ᱮ ᱛᱤᱨᱩᱵᱚᱜᱼᱟ᱾ 100ᱴᱤ ᱟᱹᱛᱩ ᱨᱮ ᱛᱟᱨᱠᱚᱜᱼᱟ, ᱤᱱᱟᱹ ᱦᱤᱞᱳᱜ ᱚᱛ ᱥᱮᱨᱢᱟ ᱱᱚᱣᱟ ᱚᱞ ᱨᱮᱭᱟᱜ ᱫᱟᱲᱮ ᱛᱟᱨᱠᱚᱜᱼᱟ, ᱡᱟᱦᱟᱸ ᱚᱠᱚᱭ ᱚᱞ ᱦᱚᱸ ᱵᱟᱭ ᱞᱟᱯᱮᱴ ᱫᱟᱲᱮᱭᱟᱜᱼᱟ᱾ ᱩᱢᱩᱞ ᱨᱮᱭᱟᱜ ᱫᱟᱲᱮ ᱫᱚ ᱡᱟᱦᱟᱸᱭ ᱩᱢᱩᱞ ᱨᱤᱱᱤᱡ ᱢᱟᱹᱞᱤᱠ ᱠᱟᱱᱟᱭ, ᱩᱱᱤ ᱫᱚ ᱦᱩᱭᱩᱜ ᱠᱟᱱᱟ ᱢᱟᱨᱟᱝ ᱵᱩᱨᱩ᱾ ᱩᱢᱩᱞ ᱠᱚ ᱟᱹᱜᱩᱭᱮᱫᱼᱟ ᱦᱟᱯᱲᱟᱢ ᱠᱚᱣᱟᱜ ᱵᱚᱸᱜᱟ ᱛᱟᱭᱚᱢ ᱥᱟᱨᱡᱚᱢ ᱪᱟᱹᱲᱤ ᱠᱷᱚᱡ ᱚᱱᱟ ᱩᱢᱩᱞ ᱫᱟᱨᱮ ᱢᱟᱹᱞᱤᱠ ᱫᱚ ᱦᱩᱭᱩᱜ ᱠᱟᱱᱟ ᱢᱟᱨᱟᱝ ᱵᱩᱨᱩ, ᱡᱚᱛᱚ ᱠᱷᱚᱡ ᱢᱟᱨᱟᱝᱟ ᱟᱨ ᱡᱚᱛᱚ ᱠᱷᱚᱡ ᱠᱚ ᱜᱚᱨᱚᱭᱟ᱾ ᱡᱩᱫᱤ ᱚᱱᱟ ᱫᱟᱲᱮ ᱥᱟᱨᱱᱟ ᱫᱷᱚᱨᱚᱢ ᱦᱚᱲ ᱩᱲᱤᱭᱟᱹ ᱛᱮ ᱚᱞ ᱞᱮᱱᱠᱷᱟᱱ ᱩᱲᱤᱭᱟᱹ ᱚᱞ ᱛᱮ ᱚᱱᱟ ᱫᱟᱲᱮ ᱦᱤᱞᱟᱹᱣᱟᱭ᱾ ᱡᱩᱫᱤ ᱚᱱᱟ ᱫᱟᱲᱮ ᱤᱝᱞᱤᱥ ᱚᱞ ᱛᱮ ᱦᱤᱞᱟᱹᱣᱟᱭ, ᱡᱩᱫᱤ ᱚᱱᱟ ᱫᱟᱲᱮ ᱛᱟᱢᱤᱞ ᱚᱞ ᱛᱮ ᱦᱤᱞᱟᱹᱣᱟᱭ, ᱡᱩᱫᱤ ᱚᱱᱟ ᱫᱟᱲᱮ ᱡᱟᱯᱟᱱᱤᱡ ᱚᱞ ᱛᱮ ᱦᱤᱞᱟᱹᱣᱟᱭ, ᱡᱩᱫᱤ ᱚᱱᱟ ᱟᱢᱮᱨᱤᱠᱟ ᱚᱞ ᱛᱮ ᱦᱤᱞᱟᱹᱣᱟᱭ, ᱚᱱᱟ ᱢᱟᱨᱟᱝ ᱵᱩᱨᱩᱣᱟᱜ ᱩᱢᱩᱞ ᱫᱟᱲᱮ ᱦᱤᱞᱟᱹᱣᱟᱭ᱾ ᱟᱨ ᱟᱵᱚᱭ ᱚᱞ ᱦᱚᱪᱚ ᱵᱚᱱᱟ ᱚᱱᱟᱛᱮ, ᱟᱨ ᱵᱟᱭ ᱚᱞ ᱦᱚᱪᱚ ᱵᱚᱱᱟ, ᱥᱠᱩᱞ ᱦᱚᱸ ᱵᱟᱭ ᱠᱷᱩᱞᱟᱹᱭᱟ, ᱮᱱᱠᱷᱟᱱ ᱫᱚ ᱟᱵᱚ ᱢᱟᱹᱡᱷᱤ ᱢᱚᱬᱮ ᱦᱚᱲᱟᱜ ᱫᱚᱲ ᱛᱮ ᱟᱹᱛᱩ ᱟᱹᱛᱩ, ᱟᱹᱛᱩ ᱟᱹᱛᱩ ᱪᱮᱫᱚᱜ ᱦᱩᱭ ᱟᱵᱚᱱᱟ, ᱟᱵᱚᱣᱟᱜ ᱡᱤᱣᱤ ᱦᱚᱲᱢᱚ ᱨᱮ ᱚᱞ ᱪᱤᱠᱤ ᱵᱚᱞᱚ ᱦᱩᱭ ᱟᱵᱚᱱᱟ᱾ ᱮᱱᱠᱷᱟᱱ ᱚᱱᱟ ᱡᱤᱣᱤ ᱦᱚᱲᱢᱚ ᱨᱮ ᱚᱞ ᱪᱤᱠᱤ ᱵᱚᱞᱚ ᱞᱮᱱᱠᱷᱟᱱ ᱡᱟᱦᱟᱸ ᱩᱢᱩᱞ ᱢᱮᱱᱟᱜᱼᱟ, ᱟᱵᱚᱣᱟᱜ ᱦᱩᱭᱩᱜ ᱠᱟᱱᱟ, ᱫᱷᱚᱨᱚᱢ ᱨᱤᱱᱤᱡ ᱢᱟᱹᱞᱤᱠ ᱜᱮ ᱦᱩᱭᱩᱜ ᱠᱟᱱᱟᱭ ᱢᱟᱨᱟᱝ ᱵᱩᱨᱩ᱾ ᱩᱱᱤ ᱜᱮ ᱡᱟᱦᱮᱨ ᱨᱤᱱᱤᱡ ᱞᱤᱴᱟᱹ ᱨᱩᱯ ᱛᱮ ᱦᱤᱡᱩᱜ ᱠᱟᱱ ᱠᱷᱟᱱ ᱫᱚᱭ, ᱩᱱᱤ ᱜᱮ ᱪᱮᱛᱟᱱ ᱨᱮ ᱫᱷᱚᱨᱢᱚ ᱞᱮᱠᱟᱛᱮ ᱚᱞ ᱟᱨ ᱨᱚᱲ ᱫᱟᱲᱮ ᱟᱵᱚ ᱠᱚ ᱪᱮᱫ ᱦᱚᱪᱚᱭᱮᱫ ᱵᱚᱱᱟ, ᱟᱨ ᱟᱵᱚᱣᱟᱜ ᱫᱟᱲᱮ, ᱫᱷᱚᱨᱚᱢ ᱫᱟᱲᱮ ᱠᱚ ᱦᱟᱭᱡᱟᱠ ᱮᱫᱟ᱾ ᱱᱚᱣᱟ ᱡᱤᱱᱤᱥ ᱵᱟᱰᱟᱭ ᱦᱩᱭ ᱟᱵᱚᱱᱟ ᱟᱵᱚ ᱪᱮᱫ ᱞᱟᱹᱜᱤᱫ ᱜᱩᱨᱩ ᱜᱚᱢᱠᱮ ᱚᱞ ᱠᱮᱜᱼᱟ, ᱚᱱᱟ ᱨᱮᱱᱟᱜ ᱤᱧᱟᱹᱜ ᱢᱮᱱ ᱨᱮᱭᱟᱜ ᱠᱟᱨᱚᱱ ᱫᱚ ᱪᱮᱫᱟᱜ ᱱᱚᱣᱟᱭ ᱚᱞ ᱠᱮᱜᱼᱟ, ᱚᱞ ᱟᱨ ᱨᱚᱲ ᱪᱮᱫᱟᱜ ᱫᱷᱚᱨᱚᱢ ᱥᱟᱞᱟᱜ ᱮ ᱡᱩᱲᱟᱹᱣ ᱠᱮᱜᱼᱟ, ᱚᱱᱟ ᱱᱟᱦᱟᱜ ᱤᱧ ᱞᱟᱹᱭᱮᱜᱼᱟ᱾ ᱚᱞ ᱪᱤᱠᱤ ᱪᱮᱫᱟᱜ ᱮ ᱚᱰᱚᱠ ᱠᱮᱜᱼᱟ, ᱚᱞ ᱪᱤᱠᱤ ᱪᱮᱫᱟᱜ ᱫᱷᱚᱨᱚᱢ ᱥᱟᱞᱟᱜ ᱮ ᱡᱩᱲᱟᱹᱣ ᱠᱮᱜᱼᱟ, ᱟᱨ ᱚᱞ ᱪᱤᱠᱤ ᱢᱤᱥᱚᱱ ᱮᱠᱥᱚᱱ ᱪᱮᱫᱟᱜ ᱞᱟᱹᱠᱛᱤ ᱠᱟᱱᱟ, ᱤᱧ ᱫᱚ ᱚᱱᱟᱧ ᱞᱟᱹᱞᱟᱹᱭ ᱠᱟᱱᱟ᱾ ᱟᱢ ᱚᱞᱚᱜ ᱵᱟᱢ ᱚᱞᱚᱜ, ᱩᱲᱤᱭᱟᱹ ᱛᱮ ᱚᱞᱚᱜ ᱢᱮ, ᱥᱴᱮᱴ ᱞᱮᱝᱜᱩᱭᱮᱡᱽ ᱛᱮᱢ ᱚᱞᱚᱜ ᱜᱮᱭᱟ, ᱱᱮᱥᱱᱟᱞ ᱞᱮᱝᱜᱩᱭᱮᱡᱽ ᱛᱮᱢ ᱚᱞᱚᱜ ᱜᱮᱭᱟ, ᱪᱟᱹᱠᱨᱤ ᱦᱚᱸᱢ ᱪᱟᱹᱠᱨᱤ ᱜᱮᱭᱟ, ᱠᱤᱱᱛᱩ ᱟᱢ ᱡᱟᱱᱟᱢ ᱨᱚᱲ, ᱡᱟᱱᱟᱢ ᱟᱭᱳ ᱫᱚ ᱟᱞᱚᱢ ᱦᱤᱲᱤᱧᱮᱭᱟ᱾ ᱚᱱᱟ ᱠᱷᱟᱹᱛᱤᱨ ᱜᱩᱨᱩ ᱜᱚᱢᱠᱮ ᱛᱟᱹᱠᱤᱱ ᱠᱤᱱ ᱚᱞ ᱠᱮᱜᱼᱟ, ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤ ᱜᱮ ᱦᱟᱨᱟᱦᱟᱭ, ᱟᱨ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝ᱾ ᱛᱚ ᱜᱚᱢᱠᱮ ᱠᱚ, ᱜᱚᱢᱠᱮ ᱠᱚ, ᱟᱹᱰᱤᱜᱟᱱ ᱦᱚᱲ ᱢᱮᱱᱟᱜ ᱵᱚᱱᱟ ᱨᱚᱨᱚᱲ ᱠᱚ ᱞᱟᱹᱜᱤᱫ ᱦᱚᱸ᱾ ᱟᱹᱞᱤᱧᱟᱜ ᱩᱭᱦᱟᱹᱨ, ᱜᱩᱨᱩ ᱜᱚᱢᱠᱮ ᱜᱷᱟᱨᱚᱸᱡᱽ ᱚᱲᱟᱜ ᱠᱷᱚᱱ ᱩᱭᱦᱟᱹᱨ ᱱᱚᱣᱟ ᱛᱟᱦᱮᱸᱭᱮᱱᱟ, ᱡᱟᱦᱟᱸ ᱞᱮᱠᱟ 100 ᱥᱮᱨᱢᱟ ᱢᱟᱱᱟᱜᱼᱟ, ᱚᱱᱠᱟᱜᱮ ᱵᱤᱫᱩ ᱪᱟᱸᱫᱟᱱ ᱰᱮ ᱞᱟᱹᱜᱤᱫ ᱦᱚᱸ ᱚᱞ ᱪᱤᱠᱤ ᱠᱚᱢᱤᱴᱤ ᱵᱮᱱᱟᱜᱼᱟ᱾ ᱯᱩᱨᱟᱹ ᱡᱷᱟᱲᱠᱷᱚᱸᱰ ᱨᱮ, ᱯᱩᱨᱟᱹ ᱩᱲᱤᱥᱥᱟ ᱨᱮ, ᱯᱩᱨᱟᱹ ᱟᱥᱟᱢ ᱨᱮ ᱚᱞ ᱪᱤᱠᱤ ᱵᱤᱫᱩ ᱪᱟᱸᱫᱟᱱ ᱚᱞ ᱪᱤᱠᱤ ᱥᱚᱢᱤᱛᱤ ᱠᱚᱢᱤᱴᱤ ᱵᱮᱱᱟᱜᱼᱟ᱾ ᱚᱱᱟ ᱦᱚᱸ ᱚᱱᱠᱟ ᱜᱮ ᱥᱟᱠᱥᱮᱥᱯᱷᱩᱞ ᱦᱩᱭᱩᱜ ᱢᱟ ᱢᱮᱱᱛᱮ ᱱᱚᱰᱮ ᱨᱮᱱ ᱢᱟᱹᱡᱷᱤ ᱢᱚᱬᱮ ᱠᱚᱴᱷᱮᱱ, ᱱᱚᱰᱮ ᱨᱮᱱ ᱡᱟᱦᱮᱨ ᱨᱮᱱ ᱵᱚᱸᱜᱟ ᱠᱚᱴᱷᱮᱱ, ᱟᱨ ᱱᱚᱰᱮ ᱨᱮᱱ ᱪᱟᱢᱮᱱ ᱡᱩᱲᱤ ᱨᱮᱱ ᱵᱚᱸᱜᱟ ᱠᱚᱴᱷᱮᱱ ᱟᱹᱞᱤᱧᱟᱜ ᱟᱨᱫᱟᱥ ᱛᱟᱦᱮᱸᱭᱮᱱᱟ, ᱢᱤᱥᱚᱱ ᱦᱚᱸ ᱥᱟᱠᱥᱮᱥ ᱦᱩᱭᱩᱜᱼᱟ ᱟᱨ ᱪᱤᱠᱤ ᱦᱚᱸ ᱪᱟᱨᱦᱟᱣ ᱦᱩᱭᱩᱜᱼᱟ᱾ ᱤᱱᱟᱹᱜ ᱢᱮᱱ ᱠᱟᱛᱮᱫ ᱜᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨ᱾ ᱛᱤᱨᱞᱟᱹ ᱢᱟᱨᱟᱝ ᱵᱩᱨᱩ, ᱛᱤᱨᱞᱟᱹ᱾ 100 ᱥᱮᱨᱢᱟ ᱞᱟᱦᱟ